ᱥᱟᱱᱛᱟᱲ ᱱᱤᱭᱩᱡᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱫᱮᱥ ᱵᱤᱫᱮᱥ ᱨᱮᱱᱟᱜ ᱠᱷᱚᱵᱚᱨ ᱠᱚ ᱟᱛᱮ ᱟᱯᱮ ᱥᱟᱢᱟᱝ ᱨᱤᱧ ᱦᱮᱡ ᱥᱮᱴᱮᱨ ᱮᱱᱟ ᱤᱧ ᱟᱦᱟᱱᱟ᱾ ᱛᱮᱦᱮᱧᱟᱜ ᱦᱮᱰᱞᱟᱭᱤᱱᱥ ᱠᱚᱫᱚ ᱦᱩᱭᱩᱜ ᱠᱟᱱᱟ, ᱪᱤᱱ ᱜᱮ ᱵᱷᱟᱨᱚᱛᱤᱭᱚ ᱥᱮᱱᱟ ᱯᱷᱟᱹᱫ ᱪᱮᱛᱟᱱ ᱯᱩᱭᱞᱩ ᱡᱷᱟᱯᱴᱟᱣ ᱨᱮᱭᱟᱜ ᱱᱤᱨᱫᱮᱥ ᱮ ᱮᱢ ᱞᱮᱫᱟ, ᱢᱟᱨᱠᱤᱱ ᱜᱳᱭᱮᱱᱫᱟ ᱨᱤᱯᱳᱨᱴ ᱨᱮ ᱧᱟᱢ ᱟᱠᱟᱱᱟ᱾ ᱞᱟᱫᱟᱠᱷ ᱥᱤᱢᱟᱹ ᱟᱲᱮ ᱨᱮᱭᱟᱜ ᱜᱟᱞᱣᱟᱱ ᱜᱷᱟᱹᱴᱤ ᱨᱮ ᱪᱤᱱ ᱜᱮ ᱯᱩᱭᱞᱩ ᱵᱷᱟᱨᱚᱛᱤᱭᱚ ᱥᱮᱱᱟ ᱪᱮᱛᱟᱱ ᱡᱟᱨᱯᱟ ᱨᱮᱭᱟᱜ ᱱᱤᱨᱫᱮᱥ ᱮ ᱮᱢ ᱟᱠᱟᱫᱟ᱾ ᱱᱚᱝᱠᱟᱱᱟᱜ ᱠᱷᱚᱵᱚᱨ ᱧᱟᱢ ᱟᱠᱟᱱᱟ ᱢᱟᱨᱠᱤᱱ ᱡᱩᱠᱛᱚᱨᱟᱥᱴᱨᱚ ᱨᱮᱭᱟᱜ ᱜᱳᱭᱮᱱᱫᱟ ᱨᱤᱯᱳᱨᱴ ᱨᱮ᱾ ᱯᱟᱨᱚᱢᱮᱱ 15 ᱡᱩᱱ ᱪᱤᱱ ᱥᱮᱱᱟ ᱨᱮᱱ ᱢᱤᱫ ᱥᱤᱱᱤᱭᱟᱨ ᱡᱮᱱᱟᱨᱮᱞ ᱜᱟᱞᱣᱟᱱ ᱵᱷᱮᱞᱤ ᱨᱮ ᱵᱷᱟᱨᱚᱛᱤᱭᱚ ᱥᱮᱱᱟ ᱯᱷᱟᱹᱫ ᱪᱮᱛᱟᱱ ᱡᱟᱨᱯᱟ ᱨᱮᱭᱟᱜ ᱱᱤᱨᱫᱮᱥ ᱮ ᱮᱢ ᱟᱠᱟᱫᱟ᱾ ᱥᱚᱦᱤᱫ ᱮᱱᱟ ᱠᱚ 20 ᱡᱚᱱᱟ ᱵᱷᱟᱨᱚᱛᱤᱭᱚ ᱡᱚᱣᱟᱱ᱾ ᱢᱟᱨᱠᱤᱱ ᱜᱳᱭᱮᱱᱫᱟ ᱨᱤᱯᱳᱨᱴ ᱮ ᱞᱟᱹᱭ ᱮᱫᱟ, ᱪᱤᱱ ᱥᱮᱱᱟ ᱨᱮᱱ ᱣᱮᱥᱴᱟᱨᱱ ᱠᱚᱢᱟᱱᱰᱳ ᱨᱮᱱ ᱜᱟᱹᱞᱤᱢ ᱡᱮᱱᱟᱨᱮᱞ ᱡᱷᱟᱣ ᱡᱚᱝᱠᱤ ᱞᱟᱫᱟᱠᱷ ᱨᱮ ᱵᱷᱟᱨᱚᱛ ᱪᱤᱱ ᱥᱤᱢᱟᱹ ᱟᱲᱮ ᱚᱯᱟᱨᱮᱥᱚᱱ ᱞᱟᱹᱜᱤᱫ ᱥᱮᱱᱟᱭ ᱱᱤᱨᱫᱮᱥ ᱟᱫ ᱠᱚ ᱛᱟᱦᱮᱸ ᱠᱟᱱᱟ᱾ ᱟᱥᱚᱞ ᱨᱮ ᱡᱷᱟᱣ ᱫᱚ ᱟᱭᱢᱟ ᱫᱤᱱ ᱠᱷᱚᱱᱟᱜ ᱜᱮᱭ ᱫᱟᱹᱵᱤ ᱟᱹᱜᱩᱭᱮᱫ ᱛᱟᱦᱮᱸ ᱠᱟᱱᱟ ᱢᱟᱨᱠᱤᱱ ᱡᱩᱠᱛᱚ ᱟᱨ ᱩᱱᱤ ᱨᱮᱱ ᱜᱟᱛᱮ ᱫᱤᱥᱚᱢ ᱠᱚ ᱴᱷᱮᱱ ᱪᱤᱱ ᱡᱟᱛᱮ ᱞᱮᱝᱲᱚᱡ ᱟᱞᱚ ᱠᱚ ᱢᱚᱱᱮ ᱢᱟ᱾ ᱱᱚᱣᱟ ᱢᱟᱲᱟᱝ 2017 ᱥᱟᱞᱮ ᱨᱮᱭᱟᱜ ᱰᱳᱠᱞᱟᱢ ᱨᱮᱦᱚᱸ ᱱᱚᱝᱠᱟᱱᱟᱜ ᱡᱟᱨᱯᱟ ᱜᱮᱭ ᱠᱷᱚᱡᱽ ᱞᱮᱫᱟ ᱡᱷᱟᱣ ᱫᱚ᱾ ᱢᱮᱱᱠᱷᱟᱱ ᱤᱱᱟᱹ ᱫᱷᱟᱣ ᱫᱚ ᱵᱟᱝ ᱦᱩᱭ ᱟᱠᱟᱱᱟ᱾ ᱞᱟᱫᱟᱠᱷ ᱨᱮ ᱱᱚᱣᱟ ᱡᱟᱨᱯᱟ ᱛᱟᱞᱟᱛᱮ ᱵᱷᱟᱨᱚᱛ ᱪᱮᱛᱟᱣ ᱮ ᱠᱷᱚᱡᱽ ᱞᱮᱫᱟ ᱪᱤᱱ ᱫᱚ᱾ ᱢᱮᱱᱠᱷᱟᱱ ᱞᱟᱫᱟᱠᱷ ᱜᱷᱚᱴᱚᱱᱟ ᱞᱟᱹᱭᱛᱮ ᱪᱤᱱᱟᱜ ᱫᱟᱹᱵᱤ ᱥᱟᱶᱛᱮ ᱢᱟᱨᱠᱤᱱ ᱜᱳᱭᱮᱱᱫᱟ ᱨᱤᱯᱳᱨᱴ ᱫᱚ ᱵᱟᱝ ᱢᱤᱞᱚᱜ ᱠᱟᱱᱟ᱾ ᱢᱟᱨᱠᱤᱱ ᱜᱳᱭᱮᱱᱫᱟ ᱠᱚ ᱞᱟᱹᱭ ᱠᱟᱫᱟ, ᱜᱟᱞᱣᱟᱱ ᱵᱷᱮᱞᱤ ᱨᱮᱭᱟᱜ ᱛᱩᱯᱩᱜ ᱛᱟᱯᱟᱢ ᱫᱚ ᱟᱹᱰᱤ ᱵᱚᱛᱚᱨᱟᱱᱟᱜ ᱦᱩᱭᱩᱜ ᱠᱟᱱᱟ᱾ ᱚᱱᱟ ᱛᱟᱯᱟᱢ ᱨᱮ ᱵᱟᱝ ᱨᱮᱦᱚᱸ 20 ᱡᱚᱱᱟ ᱵᱷᱟᱨᱚᱛᱤᱭᱚ ᱡᱚᱣᱟᱱ ᱟᱨ 35 ᱡᱚᱱᱟ ᱪᱤᱱ ᱥᱮᱱᱟᱣᱟᱜ ᱡᱤᱣᱤ ᱪᱟᱞᱟᱣ ᱟᱠᱟᱱ ᱛᱟᱠᱚᱣᱟ᱾ ᱯᱩᱨᱩᱵ ᱞᱟᱫᱟᱠᱷ ᱠᱷᱚᱱᱟᱜ ᱪᱤᱱ ᱥᱮᱱᱟ ᱯᱷᱟᱹᱫ ᱥᱟᱦᱟᱜ ᱠᱚ ᱨᱮᱵᱮᱱ ᱮᱱᱟ᱾ ᱜᱟᱞᱣᱟᱱ ᱵᱩᱨᱩ ᱛᱟᱯᱚᱞ ᱮᱞᱟᱠᱟ ᱨᱮ ᱦᱩᱭᱮᱱ ᱵᱷᱟᱨᱚᱛ ᱟᱨ ᱪᱤᱱ ᱢᱩᱫᱽᱨᱮ ᱛᱩᱯᱩᱜ ᱛᱟᱯᱟᱢ ᱞᱟᱹᱭᱛᱮ ᱪᱤᱱ ᱥᱮᱱᱟᱵᱟᱦᱤᱱᱤ ᱥᱟᱶᱛᱮ ᱜᱟᱯᱟᱞᱢᱟᱨᱟᱣ ᱛᱟᱭᱚᱢ ᱱᱟᱯᱟᱭ ᱚᱨᱡᱚ ᱧᱟᱢ ᱟᱠᱟᱱᱟ ᱢᱮᱱᱛᱮ ᱠᱚ ᱫᱟᱹᱵᱤ ᱟᱠᱟᱫᱟ ᱵᱷᱟᱨᱚᱛᱤᱭᱚ ᱥᱮᱱᱟᱵᱟᱦᱤᱱᱤ᱾ ᱱᱚᱣᱟ ᱞᱟᱹᱭᱛᱮ ᱥᱮᱱᱟ ᱯᱟᱦᱴᱟ ᱠᱷᱚᱱ ᱩᱪᱷᱟᱹᱱ ᱟᱠᱟᱱᱟ ᱥᱚᱨᱠᱟᱨᱤ ᱠᱷᱚᱵᱚᱨ ᱞᱮᱠᱟᱛᱮ ᱵᱟᱰᱟᱭ ᱟᱠᱟᱱᱟ, ᱯᱟᱨᱚᱢᱮᱱ 22 ᱡᱩᱱ ᱦᱤᱞᱚᱜ ᱢᱚᱞᱰᱳ ᱨᱮ ᱵᱷᱟᱨᱚᱛ ᱟᱨ ᱪᱤᱱ ᱢᱩᱫᱽᱨᱮ ᱠᱚᱨᱯᱥ ᱠᱚᱢᱟᱱᱰᱟᱨ ᱛᱷᱚᱠ ᱨᱮᱭᱟᱜ ᱫᱩᱯᱩᱨᱩᱵ ᱨᱮ ᱵᱟᱱᱟᱨ ᱯᱟᱦᱴᱟ ᱜᱮ ᱨᱤᱞᱟᱹᱢᱟᱞᱟ ᱯᱚᱨᱤᱵᱮᱥ ᱨᱮᱭᱟᱜ ᱡᱷᱟᱞᱟᱠ ᱧᱮᱞ ᱟᱠᱟᱱᱟ᱾ ᱵᱟᱱᱟᱨ ᱯᱟᱦᱴᱟ ᱜᱮ ᱞᱚᱞᱚ ᱩᱨᱜᱩᱢ ᱚᱵᱚᱥᱛᱟ ᱨᱟᱲᱮᱡ ᱞᱟᱹᱜᱤᱫ ᱫᱮᱱ ᱵᱟᱱᱟᱨ ᱯᱟᱦᱴᱟ ᱢᱚᱛ ᱢᱮᱞ ᱛᱟᱞᱟᱛᱮ ᱯᱷᱟᱹᱫ ᱠᱚ ᱥᱤᱢᱟᱹ ᱟᱲᱮ ᱠᱷᱚᱱ ᱥᱟᱦᱟ ᱠᱚ ᱨᱮᱭᱟᱜ ᱠᱚ ᱜᱚᱴᱟ ᱟᱠᱟᱫᱟ᱾ ᱞᱟᱹᱭ ᱛᱚᱨᱟ ᱞᱮᱠ ᱠᱟᱱᱟ, ᱯᱟᱨᱚᱢᱮᱱ ᱚᱛᱮ ᱢᱟᱦᱟ ᱦᱤᱞᱚᱜ ᱵᱷᱟᱨᱚᱛ ᱟᱨ ᱪᱤᱱ ᱥᱮᱱᱟᱵᱟᱦᱤᱱᱤ ᱢᱩᱫᱽᱨᱮ ᱞᱮᱯᱷᱴᱮᱱᱮᱱᱴ ᱡᱮᱱᱟᱨᱮᱞ ᱛᱷᱚᱠ ᱨᱮ ᱟᱨᱦᱚᱸ ᱢᱤᱫ ᱫᱚᱯᱷᱟ ᱜᱟᱞᱢᱟᱨᱟᱣ ᱦᱩᱭ ᱟᱠᱟᱱᱟ᱾ ᱮᱱ ᱦᱤᱞᱚᱜ ᱪᱤᱱᱟ ᱥᱤᱢᱟᱹ ᱟᱲᱮ ᱨᱮ ᱢᱮᱱᱟᱜ ᱢᱚᱞᱰᱳ ᱨᱮ ᱵᱟᱹᱥᱤᱭᱟᱹᱢ 11 ᱵᱟᱡᱟᱜ ᱛᱟᱞᱟ ᱧᱤᱫᱟᱹ ᱦᱟᱹᱵᱤᱡ ᱚᱱᱟ ᱫᱩᱯᱩᱲᱩᱵ ᱫᱚ ᱦᱩᱭ ᱟᱠᱟᱱᱟ᱾ ᱯᱩᱨᱩᱵ ᱞᱟᱫᱟᱠᱷ ᱠᱷᱚᱱᱟᱜ ᱵᱟᱨ ᱯᱟᱦᱴᱟ ᱜᱮ ᱪᱮᱫ ᱞᱮᱠᱟ ᱵᱷᱟᱵᱛᱮ ᱥᱮᱱᱟ ᱠᱤᱱ ᱥᱟᱦᱟ ᱠᱚᱣᱟ, ᱚᱱᱟ ᱞᱟᱹᱭ ᱛᱮᱜᱮ ᱜᱟᱞᱢᱟᱨᱟᱣ ᱦᱩᱭ ᱟᱠᱟᱱᱟ᱾ ᱱᱚᱣᱟ ᱫᱤᱥᱚᱢ ᱨᱮ ᱪᱤᱱᱟᱜ ᱵᱮᱵᱥᱟ ᱡᱟᱸᱜᱮ ᱫᱟᱨᱟᱢ ᱞᱟᱹᱜᱤᱫ ᱪᱤᱱᱟᱜ ᱛᱮᱭᱟᱨ ᱡᱤᱱᱤᱥ ᱟᱢᱫᱟᱱᱤ ᱵᱮᱫᱟᱭ ᱞᱟᱹᱜᱤᱫ ᱮ ᱛᱮᱭᱟᱨ ᱠᱟᱱᱟ ᱵᱷᱟᱨᱚᱛ᱾ ᱪᱤᱱ ᱥᱮᱱᱟᱣᱟᱜ ᱛᱤᱛᱮ ᱥᱚᱦᱤᱫ ᱟᱠᱟᱱ ᱵᱷᱟᱨᱚᱛᱤᱭᱚ ᱡᱚᱣᱟᱱ ᱠᱚᱣᱟᱜ ᱜᱚᱡ ᱨᱮᱭᱟᱜ ᱵᱚᱫᱞᱟ ᱦᱟᱛᱟᱣ ᱞᱟᱹᱜᱤᱫ ᱥᱤᱢᱟᱹ ᱟᱲᱮ ᱨᱮ ᱡᱮᱞᱮᱠᱟ ᱵᱷᱟᱨᱚᱛᱤᱭᱚ ᱥᱮᱱᱟ ᱵᱟᱦᱤᱱᱤ ᱠᱚ ᱥᱟᱹᱛ ᱥᱟᱯᱲᱟᱣ ᱨᱮ ᱢᱮᱱᱟᱜ ᱠᱚᱣᱟ, ᱚᱱᱠᱟᱜᱮ ᱫᱤᱥᱚᱢ ᱵᱷᱤᱛᱨᱤ ᱨᱮᱦᱚᱸ ᱪᱤᱱᱟ ᱵᱮᱵᱽᱥᱟ ᱨᱮ ᱴᱷᱟᱥᱠᱟᱣ ᱟᱹᱜᱩᱭ ᱞᱟᱹᱜᱤᱫ ᱪᱤᱱ ᱛᱮᱭᱟᱨ ᱡᱤᱱᱤᱥ ᱯᱟᱹᱛᱤ ᱵᱮᱣᱦᱟᱨ ᱵᱚᱱᱫᱚᱭ ᱨᱮᱭᱟᱜ ᱠᱚ ᱫᱟᱹᱵᱤᱭᱮᱫᱟ ᱫᱤᱥᱚᱢ ᱦᱚᱲ᱾ ᱟᱹᱰᱤ ᱡᱟᱭᱜᱟ ᱨᱮ ᱪᱤᱱᱟᱜ ᱛᱮᱭᱟᱨ ᱡᱤᱱᱤᱥ ᱯᱟᱹᱛᱤ ᱨᱟᱯᱟᱜ ᱨᱮᱭᱟᱜ ᱪᱤᱛᱟᱹᱨ ᱦᱚᱸ ᱧᱮᱞ ᱟᱠᱟᱱᱟ᱾ ᱠᱷᱚᱵᱚᱨ ᱨᱮ ᱵᱟᱲᱟᱭ ᱠᱟᱱᱟ, ᱪᱤᱱ ᱠᱷᱚᱱᱟᱜ ᱥᱳᱨᱚ ᱡᱚᱱᱛᱨᱚ ᱠᱚᱢ ᱧᱚᱜ ᱟᱢᱫᱟᱱᱤ ᱨᱮᱭᱟᱜ ᱪᱤᱱᱛᱟᱹ ᱵᱷᱟᱵᱽᱱᱟᱭᱮᱫᱟ ᱵᱷᱟᱨᱚᱛ ᱫᱚ᱾ ᱵᱤᱡᱽᱞᱤ ᱵᱟᱹᱛᱤ ᱥᱟᱨᱵᱷᱟᱨ ᱰᱤᱯᱟᱨᱴ ᱮ ᱜᱚᱴᱟᱣ ᱟᱠᱟᱫᱟ, ᱡᱟᱦᱟᱸ ᱛᱤᱱᱟᱹᱜ ᱯᱚᱨᱤᱢᱟᱱ ᱥᱳᱨᱚ ᱡᱚᱱᱛᱨᱚ ᱪᱤᱱ ᱠᱷᱚᱱᱟᱜ ᱵᱷᱟᱨᱚᱛ ᱛᱮ ᱦᱤᱡᱩᱜ ᱠᱟᱱ ᱛᱟᱦᱮᱱᱟ, ᱚᱱᱟ ᱨᱮᱭᱟᱜ ᱞᱟᱜᱟᱢ ᱚᱨ ᱦᱩᱭᱩᱜᱼᱟ᱾ ᱞᱟᱹᱭ ᱛᱚᱨᱟ ᱞᱮᱠ ᱠᱟᱱᱟ, 80% ᱵᱮᱲᱟ ᱟᱦᱞᱟᱛᱮ ᱛᱮᱭᱟᱨ ᱢᱟᱨᱥᱟᱞ ᱵᱟᱹᱛᱤ ᱞᱟᱹᱜᱤᱫ ᱥᱳᱨᱚ ᱡᱚᱱᱛᱨᱚ ᱪᱤᱱ ᱠᱷᱚᱱᱟᱜ ᱦᱤᱡᱩᱜ ᱠᱟᱱ ᱛᱟᱦᱮᱱᱟ, ᱱᱮᱛᱟᱨ ᱠᱷᱚᱱᱟᱜ ᱫᱚ ᱫᱤᱥᱚᱢ ᱨᱮᱜᱮ ᱛᱮᱭᱟᱨᱚᱜᱼᱟ᱾ ᱚᱱᱟ ᱪᱷᱟᱲᱟ ᱦᱚᱸ ᱢᱮᱱᱟᱜᱼᱟ ᱨᱚᱝ, ᱵᱟᱨᱱᱤᱥ, ᱢᱮᱠᱟᱯ, ᱩᱯᱲᱮ ᱵᱮᱣᱦᱟᱨ ᱞᱟᱹᱜᱤᱫ ᱥᱩᱱᱩᱢ, ᱠᱷᱮᱞᱳᱰ ᱥᱚᱨᱚᱧᱡᱟᱢ, ᱥᱤᱜᱟᱨᱮᱴ, ᱢᱚᱴᱟ ᱠᱟᱸᱪ, ᱜᱷᱩᱲᱤ ᱮᱢᱟᱱ᱾ ᱱᱚᱣᱟ ᱠᱚ ᱞᱟᱹᱭ ᱟᱠᱟᱱ ᱡᱤᱱᱤᱥ ᱯᱟᱹᱛᱤ ᱫᱚ ᱯᱨᱚᱫᱷᱟᱱ ᱢᱚᱱᱛᱨᱤ ᱟᱛᱢᱚᱱᱤᱨᱵᱷᱚᱨ ᱵᱷᱟᱨᱚᱛ ᱨᱮᱭᱟᱜ ᱩᱫᱽᱡᱳᱜᱽ ᱛᱮ ᱱᱚᱣᱟ ᱫᱤᱥᱚᱢ ᱨᱮᱜᱮ ᱛᱮᱭᱟᱨ ᱜᱟᱱᱚᱜᱼᱟ ᱢᱮᱱᱛᱮ ᱥᱚᱨᱠᱟᱨ ᱢᱚᱱᱮ ᱟᱠᱟᱫᱟ᱾ ᱯᱚᱪᱷᱤᱢ ᱵᱟᱝᱞᱟ ᱥᱚᱨᱠᱟᱨ ᱫᱚ ᱠᱳᱨᱳᱱᱟ ᱵᱷᱟᱭᱨᱟᱥ ᱨᱮᱭᱟᱜ ᱦᱟᱞ ᱦᱩᱵᱤᱜᱷᱚᱛ ᱞᱟᱹᱭᱛᱮ ᱡᱷᱚᱛᱚᱢ ᱫᱚᱞ ᱟᱛᱮ ᱫᱩᱯᱩᱲᱩᱵ ᱮ ᱦᱚᱦᱚ ᱟᱠᱟᱫᱟ᱾ ᱜᱚᱴᱟ ᱫᱤᱥᱚᱢ ᱥᱟᱶ ᱥᱟᱶᱛᱮ ᱯᱚᱪᱷᱤᱢ ᱵᱟᱝᱞᱟ ᱨᱮᱦᱚᱸ ᱠᱳᱨᱳᱱᱟ ᱪᱷᱟᱲᱟᱣ ᱫᱚᱱ ᱫᱚᱱ ᱛᱮ ᱵᱟᱹᱲᱛᱤ ᱪᱟᱞᱟᱜ ᱠᱟᱱᱟ᱾ ᱱᱚᱝᱠᱟᱱ ᱚᱵᱚᱥᱛᱷᱟ ᱨᱮ ᱡᱷᱚᱛᱚᱢ ᱫᱚᱞ ᱟᱛᱮ ᱫᱩᱯᱩᱲᱩᱵ ᱮ ᱦᱚᱦᱚ ᱠᱮᱫᱟ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱚᱱᱫᱳᱯᱟᱫᱽᱫᱷᱟᱭ᱾ ᱛᱮᱦᱮᱧ ᱚᱱᱟ ᱫᱩᱯᱩᱲᱩᱵ ᱫᱚ ᱱᱚᱵᱟᱱᱱᱚ ᱥᱚᱵᱷᱟ ᱚᱲᱟᱜ ᱨᱮ ᱦᱩᱭᱩᱜᱼᱟ᱾ ᱵᱤᱨᱳᱫᱷᱤ ᱫᱚᱞ ᱞᱤᱰᱟᱨ ᱟᱵᱫᱩᱞ ᱢᱟᱱᱱᱟᱱ, ᱵᱤᱡᱮᱯᱤ ᱯᱚᱱᱚᱛ ᱯᱟᱨᱥᱮᱛ ᱫᱤᱞᱤᱯ ᱜᱷᱳᱥ ᱟᱨ ᱵᱟᱢᱯᱷᱨᱚᱱᱴ ᱨᱮᱱ ᱪᱮᱭᱟᱨᱢᱮᱱ ᱵᱤᱢᱟᱱ ᱵᱚᱥᱩ ᱮᱢᱟᱱ ᱯᱷᱳᱱ ᱛᱟᱞᱟᱛᱮ ᱚᱱᱟ ᱫᱩᱯᱩᱲᱩᱵ ᱨᱮ ᱱᱮᱣᱛᱟ ᱟᱠᱟᱫ ᱠᱚᱣᱟ᱾ ᱠᱳᱨᱳᱱᱟ ᱞᱟᱹᱭᱛᱮ ᱱᱚᱣᱟ ᱦᱟᱞᱚᱜ ᱯᱚᱱᱚᱛ ᱥᱚᱨᱠᱟᱨᱟᱜ ᱡᱷᱚᱛᱚᱢ ᱫᱚᱞ ᱟᱛᱮ ᱫᱩᱯᱩᱲᱩᱵ ᱫᱚᱥᱟᱨ ᱫᱷᱟᱣ ᱦᱩᱭ ᱞᱟᱹᱜᱤᱫᱚᱜ ᱠᱟᱱᱟ᱾ ᱱᱚᱣᱟ ᱢᱟᱲᱟᱝ ᱡᱷᱚᱛᱚᱢ ᱫᱚᱞ ᱟᱛᱮ ᱫᱩᱯᱩᱲᱩᱵ ᱦᱩᱭ ᱞᱮᱱᱟ ᱢᱟᱨᱪ ᱪᱟᱸᱫᱳ ᱨᱮᱭᱟᱜ 23 ᱢᱟᱹᱦᱤᱛ ᱦᱤᱞᱚᱜ᱾ ᱯᱟᱨᱚᱢᱮᱱ ᱚᱛᱮ ᱢᱟᱦᱟ ᱦᱤᱞᱚᱜ ᱠᱷᱚᱵᱚᱨᱤᱭᱟᱹ ᱠᱚᱴᱷᱮᱱ ᱱᱚᱣᱟ ᱠᱟᱛᱷᱟ ᱫᱚ ᱥᱚᱫᱚᱨ ᱟᱠᱟᱫᱟᱭ ᱥᱚᱨᱟᱥᱴᱨᱚ ᱥᱩᱛᱨᱮᱛ ᱢᱟᱱᱚᱛᱟᱱ ᱟᱞᱟᱯᱚᱱ ᱵᱚᱱᱫᱳᱯᱟᱫᱽᱫᱷᱟᱭ᱾ ᱞᱟᱹᱭ ᱛᱚᱨᱟ ᱞᱮᱠ ᱠᱟᱱᱟ, ᱯᱚᱱᱚᱛ ᱨᱮ ᱯᱟᱨᱚᱢᱮᱱ 24 ᱜᱷᱚᱱᱴᱟ ᱨᱮ 15 ᱡᱚᱱᱟ ᱠᱳᱨᱳᱱᱟ ᱨᱩᱜᱤ ᱠᱚ ᱜᱚᱡ ᱟᱠᱟᱱᱟ᱾ ᱯᱚᱱᱚᱛ ᱨᱮ ᱟᱡᱟᱨ ᱛᱮ ᱱᱮ ᱦᱟᱹᱵᱤᱡ ᱛᱮ 569 ᱡᱚᱱᱟ ᱠᱚ ᱜᱚᱡ ᱟᱠᱟᱱᱟ᱾ ᱟᱡᱟᱨ ᱨᱮ ᱯᱟᱲᱟᱣ ᱞᱮᱱ ᱦᱚᱲ ᱠᱚ ᱢᱩᱫᱽᱨᱮ 8687 ᱡᱚᱱᱟ ᱪᱮᱴᱷᱟ ᱠᱟᱛᱮ ᱦᱟᱥᱯᱟᱛᱟᱞ ᱠᱷᱚᱱᱟᱜ ᱚᱲᱟᱜ ᱛᱮᱠᱚ ᱨᱩᱣᱟᱹᱲ ᱟᱠᱟᱱᱟ᱾ ᱟᱭᱩᱥ ᱢᱚᱱᱛᱨᱚᱠ ᱫᱚ ᱠᱳᱵᱷᱤᱰ-19 ᱨᱮᱭᱟᱜ ᱨᱟᱱ ᱯᱚᱛᱚᱧᱡᱚᱞᱤ ᱨᱮᱭᱟᱜ ᱮᱰᱵᱷᱮᱴᱟᱭᱤᱡᱢᱮᱱᱴ ᱵᱚᱱᱫᱚᱭ ᱢᱮᱛᱟ ᱫᱮᱭᱟ᱾ ᱠᱳᱨᱳᱱᱟ ᱴᱮᱠᱟᱣ ᱫᱟᱨᱟᱢ ᱨᱮᱭᱟᱜ ᱟᱭᱩᱨᱵᱮᱫᱤᱠ ᱨᱟᱱ ᱛᱮᱭᱟᱨ ᱨᱮᱭᱟᱜ ᱮ ᱫᱟᱹᱵᱤ ᱟᱠᱟᱫᱟ ᱵᱟᱵᱟ ᱨᱟᱢᱫᱮᱵᱟᱜ ᱥᱚᱝᱥᱛᱷᱟ ᱯᱚᱛᱚᱧᱡᱚᱞᱤ᱾ ᱩᱱᱠᱩ ᱠᱚ ᱫᱟᱹᱵᱤ ᱟᱠᱟᱫᱟ ᱛᱮᱭᱟᱨ ᱟᱠᱟᱱ ᱨᱟᱱ ᱨᱮᱭᱟᱜ ᱠᱞᱤᱱᱤᱠᱟᱞ ᱴᱨᱟᱭᱟᱞ ᱦᱚᱸ ᱥᱤᱜᱤᱞ ᱟᱠᱟᱱᱟ᱾ ᱱᱚᱣᱟ ᱞᱟᱹᱭᱛᱮ ᱠᱮᱱᱫᱨᱚ ᱫᱚ ᱱᱚᱡᱚᱨ ᱮ ᱫᱚᱦᱚ ᱟᱠᱟᱫᱟ᱾ ᱠᱳᱨᱳᱱᱤᱞ ᱧᱩᱛᱩᱢᱟᱱᱟᱜ ᱚᱱᱟ ᱨᱟᱱ ᱨᱮᱭᱟᱜ ᱵᱤᱜᱽᱜᱟᱯᱚᱱ ᱮᱰᱵᱷᱮᱴᱟᱭᱤᱡᱢᱮᱱᱴ ᱩᱪᱷᱱᱟᱹᱣ ᱠᱚᱫᱚ ᱵᱚᱱᱫᱚᱭ ᱨᱮᱭᱟᱜ ᱱᱤᱨᱫᱮᱥ ᱮᱢ ᱠᱟᱫᱟᱭ ᱟᱭᱩᱥ ᱢᱚᱱᱛᱨᱚᱠ᱾ ᱯᱟᱨᱚᱢᱮᱱ ᱵᱟᱞᱮ ᱢᱟᱦᱟ ᱦᱤᱞᱚᱜ ᱢᱚᱱᱛᱨᱚᱠ ᱯᱟᱦᱴᱟ ᱠᱷᱚᱱᱟᱜ ᱞᱟᱹᱭ ᱦᱩᱭ ᱠᱟᱱᱟ, ᱚᱱᱟ ᱨᱟᱱ ᱨᱮᱭᱟᱜ ᱥᱟᱱᱟᱢ ᱞᱮᱠᱟᱱ ᱛᱩᱱᱠᱷᱤ ᱛᱚᱞᱟᱥ ᱞᱟᱹᱜᱤᱫ ᱱᱤᱨᱫᱮᱥ ᱮᱢ ᱦᱩᱭ ᱠᱟᱱᱟ᱾ ᱡᱟᱦᱟᱸ ᱛᱤᱱᱟᱹᱜ ᱫᱤᱱ ᱦᱟᱹᱵᱤᱡ ᱟᱭᱩᱥ ᱢᱚᱱᱛᱨᱚᱠ ᱚᱱᱟ ᱵᱤᱰᱟᱹᱣ ᱠᱟᱛᱮ ᱵᱟᱭ ᱧᱮᱞᱮᱫ, ᱩᱱᱟᱹᱜ ᱫᱤᱱ ᱵᱟᱭ ᱩᱪᱷᱱᱟᱹᱣ ᱫᱟᱲᱮᱭᱟᱜᱼᱟ ᱚᱱᱟ ᱥᱚᱝᱥᱛᱷᱟ ᱫᱚ᱾ ᱡᱩᱞᱟᱭ ᱪᱟᱸᱫᱚ ᱨᱮᱦᱚᱸ ᱵᱤᱨᱫᱟᱹᱜᱟᱲ ᱠᱚᱞᱮᱡᱽ ᱠᱚ ᱵᱟᱝ ᱡᱷᱤᱡᱚᱜᱼᱟ᱾ 31 ᱡᱩᱞᱟᱭ ᱦᱟᱹᱵᱤᱡ ᱥᱟᱱᱟᱢ ᱵᱤᱨᱫᱟᱹᱜᱟᱲ ᱠᱚᱞᱮᱡᱽ ᱵᱚᱱᱫᱚ ᱛᱟᱦᱮᱱ ᱨᱮᱭᱟᱜ ᱠᱟᱛᱷᱟᱭ ᱩᱪᱷᱟᱹᱱ ᱥᱚᱫᱚᱨ ᱠᱮᱫᱟ ᱯᱚᱪᱷᱤᱢ ᱵᱟᱝᱞᱟ ᱨᱮᱱ ᱥᱮᱪᱮᱫ ᱢᱚᱱᱛᱨᱤ ᱢᱟᱱᱚᱛᱟᱱ ᱯᱟᱨᱛᱷᱚ ᱪᱚᱴᱴᱳᱯᱟᱫᱽᱫᱷᱟᱭ᱾ ᱱᱚᱣᱟ ᱢᱟᱲᱟᱝ ᱢᱩᱠᱷᱤᱭᱟᱹ ᱢᱚᱱᱛᱨᱤ ᱦᱚᱸ ᱡᱩᱞᱟᱭ ᱪᱟᱸᱫᱚ ᱨᱮ ᱵᱤᱨᱫᱟᱹᱜᱟᱲ ᱠᱚ ᱡᱷᱤᱡ ᱜᱟᱱᱚᱜᱼᱟ ᱥᱮ ᱵᱟᱝ, ᱚᱱᱟ ᱞᱟᱹᱭᱛᱮ ᱥᱚᱱᱫᱮᱦᱚᱭ ᱥᱚᱫᱚᱨ ᱞᱮᱫᱟ᱾ ᱯᱟᱨᱚᱢᱮᱱ ᱵᱟᱞᱮ ᱢᱟᱦᱟ ᱦᱤᱞᱚᱜ ᱩᱱᱤ ᱫᱚ ᱠᱷᱚᱵᱚᱨᱤᱭᱟᱹ ᱠᱚ ᱴᱷᱮᱱ ᱱᱚᱣᱟ ᱠᱟᱛᱷᱟᱭ ᱞᱟᱹᱭ ᱥᱚᱫᱚᱨ ᱟᱠᱟᱫᱟ᱾ ᱩᱱᱤ ᱫᱚ ᱩᱪᱪᱚ ᱢᱟᱫᱽᱫᱷᱚᱢᱤᱠ ᱨᱮᱭᱟᱜ ᱥᱟᱨᱮᱡ ᱵᱤᱱᱤᱰ ᱠᱚ ᱞᱟᱹᱭ ᱛᱮᱦᱚᱸ ᱟᱹᱰᱤ ᱞᱟᱹᱜᱤᱢᱟᱱᱟᱜ ᱠᱟᱛᱷᱟᱭ ᱞᱟᱹᱭ ᱥᱚᱫᱚᱨ ᱟᱠᱟᱫᱟ᱾ ᱩᱱᱤ ᱫᱚᱭ ᱢᱮᱱ ᱟᱠᱟᱫᱟ, ᱩᱪᱪᱚ ᱢᱟᱫᱽᱫᱷᱚᱢᱤᱠ ᱵᱤᱱᱤᱰ ᱞᱟᱹᱭᱛᱮ ᱥᱟᱱᱟᱢ ᱞᱮᱠᱟᱱ ᱥᱟᱹᱛ ᱥᱟᱯᱲᱟᱣ ᱢᱮᱱᱟᱜᱼᱟ, ᱢᱮᱱᱠᱷᱟᱱ ᱯᱟᱹᱴᱷᱩᱣᱟᱹ ᱜᱤᱫᱽᱨᱟᱹ ᱠᱚᱣᱟᱜ ᱦᱚᱲᱢᱚ ᱥᱟᱶᱦᱟᱨ ᱪᱮᱛᱟᱱ ᱱᱚᱡᱚᱨ ᱫᱚᱦᱚ ᱠᱟᱛᱮ ᱜᱮ ᱵᱮᱵᱚᱥᱛᱷᱟ ᱦᱟᱛᱟᱣ ᱦᱩᱭᱩᱜᱼᱟ᱾ ᱵᱳᱨᱰ ᱥᱮ ᱮᱴᱟᱜ ᱮᱴᱟᱜ ᱵᱳᱨᱰ ᱠᱚ ᱪᱮᱛᱟᱱ ᱱᱚᱡᱚᱨ ᱦᱚᱸ ᱫᱚᱦᱚ ᱦᱩᱭᱩᱜ ᱠᱟᱱᱟ᱾ ᱞᱟᱹᱭ ᱛᱚᱨᱟ ᱞᱮᱠ ᱠᱟᱱᱟ, ᱢᱤᱫ ᱦᱟᱯᱛᱟ ᱢᱟᱲᱟᱝ ᱜᱮ ᱩᱪᱪᱚ ᱢᱟᱫᱽᱫᱷᱚᱢᱤᱠ ᱥᱟᱨᱮᱡ ᱵᱤᱱᱤᱰ ᱨᱮᱭᱟᱜ ᱱᱮᱰᱟ ᱢᱟᱦᱟᱭ ᱩᱪᱷᱟᱹᱱ ᱥᱚᱫᱚᱨ ᱞᱮᱱᱟ ᱢᱟᱱᱚᱛᱟᱱ ᱯᱟᱨᱛᱷᱚ ᱪᱚᱴᱴᱳᱯᱟᱫᱽᱫᱷᱟᱭ᱾ ᱫᱟᱨᱟᱭ ᱠᱟᱱ ᱡᱩᱞᱟᱭ ᱪᱟᱸᱫᱚ ᱨᱮᱭᱟᱜ 2, 6 ᱟᱨ 8 ᱢᱟᱹᱦᱤᱛ ᱦᱤᱞᱚᱜ ᱵᱤᱱᱤᱰ ᱦᱟᱛᱟᱣ ᱨᱮᱭᱟᱜ ᱠᱟᱛᱷᱟ ᱢᱮᱱᱟᱜᱼᱟ᱾ ᱛᱚᱵᱮ ᱦᱟᱞᱮ ᱜᱮ ᱯᱟᱹᱴᱷᱩᱣᱟᱹ ᱠᱚᱨᱮᱱ ᱚᱲᱟᱜ ᱦᱚᱲ ᱯᱟᱦᱴᱟ ᱠᱷᱚᱱ ICSE, CBSE ᱵᱤᱱᱤᱰ ᱵᱟᱹᱛᱤᱞ ᱨᱮᱭᱟᱜ ᱫᱟᱹᱵᱤ ᱟᱫᱟᱞᱚᱛ ᱨᱮ ᱨᱟᱠᱟᱵ ᱟᱠᱟᱱ ᱠᱷᱟᱹᱛᱤᱨ ᱡᱟᱹᱥᱛᱤᱭ ᱵᱷᱟᱹᱵᱤᱛᱚᱜ ᱠᱟᱱᱟ ᱥᱠᱩᱞ ᱥᱮᱪᱮᱫ ᱰᱤᱯᱟᱨᱴ ᱫᱚ᱾ ᱥᱟᱦᱤᱛᱛᱚ ᱮᱠᱟᱰᱮᱢᱤ ᱱᱟᱣᱟ ᱫᱤᱞᱞᱤ ᱫᱚ ᱥᱟᱱᱛᱟᱲᱤ ᱯᱟᱹᱨᱥᱤ ᱛᱚᱨᱟᱣ ᱨᱟᱠᱟᱵ ᱨᱮ ᱥᱮᱨᱢᱟ ᱨᱮ ᱡᱩᱫᱟᱹ ᱡᱩᱫᱟᱹ ᱞᱮᱠᱟᱱ ᱟᱠᱷᱲᱟᱭ ᱥᱟᱯᱲᱟᱣᱟ᱾ ᱢᱮᱱᱠᱷᱟᱱ ᱠᱳᱨᱳᱱᱟ ᱠᱷᱟᱹᱛᱤᱨ ᱞᱚᱠᱰᱟᱣᱩᱱ ᱦᱩᱭᱮᱱ ᱠᱷᱟᱱ ᱥᱟᱱᱟᱢ ᱠᱟᱹᱢᱤ ᱜᱮ ᱦᱟᱹᱵᱤᱫ ᱫᱚᱦᱚ ᱞᱮᱱᱟ᱾ ᱚᱱᱟᱛᱮ ᱮᱠᱟᱰᱮᱢᱤ ᱫᱚ ᱱᱟᱣᱟ ᱦᱚᱨᱟᱭ ᱥᱟᱵ ᱟᱠᱟᱫᱟ᱾ ᱚᱱᱞᱟᱭᱤᱱ ᱛᱟᱞᱟᱛᱮ ᱣᱮᱵ ᱞᱟᱭᱤᱱ ᱥᱟᱶᱦᱮᱫ ᱛᱷᱚᱠ ᱨᱮᱭᱟᱜ ᱠᱟᱹᱢᱤ ᱥᱟᱵ ᱟᱠᱟᱫᱟ᱾ ᱯᱟᱨᱚᱢᱮᱱ 19 ᱡᱩᱱ ᱦᱤᱞᱚᱜ ᱦᱩᱭ ᱯᱟᱨᱚᱢᱮᱱᱟ ᱥᱟᱱᱛᱟᱲᱤ ᱥᱟᱶᱦᱮᱫ ᱟᱨ ᱯᱟᱹᱨᱥᱤ ᱩᱛᱱᱟᱹᱣ ᱨᱮ ᱢᱤᱥᱚᱱᱟᱨᱤ ᱠᱚᱣᱟᱜ ᱮᱱᱮᱢ ᱞᱟᱹᱭᱛᱮ ᱜᱟᱞᱢᱟᱨᱟᱣ ᱟᱠᱷᱲᱟ᱾ ᱚᱱᱟᱨᱮ ᱥᱮᱞᱮᱫ ᱠᱚ ᱛᱟᱦᱮᱸ ᱠᱟᱱᱟ ᱡᱚᱛᱤᱱᱫᱨᱚᱱᱟᱛᱷ ᱵᱮᱥᱨᱟ, ᱥᱩᱵᱳᱫᱷ ᱦᱟᱸᱥᱫᱟ ᱟᱨ ᱪᱳᱭᱛᱚᱱ ᱥᱚᱨᱮᱱ ᱮᱢᱟᱱ ᱜᱚᱢᱠᱮ ᱠᱚ᱾ ᱥᱟᱦᱤᱛᱛᱚ ᱮᱠᱟᱰᱮᱢᱤ ᱫᱚ ᱛᱮᱦᱮᱧ ᱠᱟᱛᱷᱟ ᱥᱚᱱᱫᱷᱤ ᱧᱩᱛᱩᱢᱟᱱᱟᱜ ᱣᱮᱵ ᱞᱟᱭᱤᱱ ᱥᱟᱶᱦᱮᱫ ᱛᱷᱚᱠ ᱨᱮᱭᱟᱜ ᱟᱠᱷᱲᱟᱭ ᱥᱟᱯᱲᱟᱣᱟ᱾ ᱚᱱᱟᱨᱮ ᱥᱮᱞᱮᱫ ᱮ ᱛᱟᱦᱮᱱᱟ ᱧᱩᱢ ᱩᱨᱩᱢ ᱚᱱᱚᱞᱤᱭᱟᱹ ᱢᱟᱱᱚᱛᱟᱱ ᱜᱳᱨᱪᱚᱱᱫᱨᱚ ᱢᱩᱨᱢᱩ᱾ ᱥᱟᱦᱤᱛᱛᱚ ᱮᱠᱟᱰᱮᱢᱤ ᱱᱟᱣᱟ ᱫᱤᱞᱞᱤ ᱨᱮᱱ ᱥᱟᱱᱛᱟᱲᱤ ᱠᱚᱱᱵᱷᱮᱱᱟᱨ ᱢᱟᱱᱚᱛᱟᱱ ᱢᱚᱫᱚᱱ ᱢᱳᱦᱚᱱ ᱥᱚᱨᱮᱱ ᱜᱚᱢᱠᱮ ᱱᱚᱣᱟ ᱠᱷᱚᱵᱚᱨ ᱫᱚᱭ ᱵᱟᱲᱟᱭ ᱦᱚᱪᱚ ᱟᱠᱟᱫ ᱞᱮᱭᱟ᱾ ᱯᱚᱪᱷᱤᱢ ᱵᱟᱝᱞᱟ ᱨᱮ ᱦᱟᱫᱟᱨ ᱦᱚᱭ ᱥᱟᱶᱛᱮ ᱫᱷᱩᱯᱟᱹᱴ ᱡᱟᱹᱲᱤ ᱨᱮᱭᱟᱜ ᱟᱜᱟᱢ ᱥᱚᱛᱚᱨ ᱡᱟᱹᱨᱤ ᱟᱠᱟᱱᱟ᱾ 200 ᱢᱤᱞᱤᱢᱤᱴᱟᱨ ᱦᱟᱹᱵᱤᱡ ᱫᱟᱜ ᱡᱟᱹᱲᱤ ᱨᱮᱭᱟᱜ ᱠᱷᱚᱵᱚᱨ ᱢᱮᱱᱟᱜᱼᱟ ᱯᱚᱱᱚᱛ ᱨᱮᱭᱟᱜ ᱢᱚᱬᱮ ᱛᱩᱨᱩᱭ ᱜᱚᱴᱟᱝ ᱡᱮᱞᱟ ᱨᱮ᱾ ᱜᱟᱯᱟ ᱠᱷᱚᱱᱟᱜ ᱜᱮ ᱫᱟᱜ ᱡᱟᱹᱲᱤ ᱮᱦᱚᱵᱚᱜᱼᱟ ᱩᱛᱛᱚᱨ ᱵᱚᱝᱜᱚ ᱨᱮᱭᱟᱜ ᱫᱟᱨᱡᱤᱞᱤᱝ, ᱠᱟᱞᱤᱢᱯᱚᱝ ᱡᱮᱞᱟ ᱨᱮ᱾ ᱢᱮᱭᱟᱝ ᱠᱷᱚᱱᱟᱜ ᱩᱛᱛᱚᱨ ᱵᱚᱝᱜᱚ ᱨᱮᱭᱟᱜ ᱫᱟᱨᱡᱤᱞᱤᱝ, ᱡᱚᱞᱯᱟᱭᱜᱩᱲᱤ, ᱠᱟᱞᱤᱢᱯᱚᱝ, ᱟᱞᱤᱯᱩᱨᱫᱩᱣᱟᱨ, ᱠᱳᱪᱵᱤᱦᱟᱨ ᱮᱢᱟᱱ ᱡᱮᱞᱟ ᱨᱮ ᱫᱷᱩᱯᱟᱹᱴ ᱡᱟᱹᱲᱤ ᱦᱩᱭᱩᱜᱼᱟ᱾ ᱫᱚᱠᱷᱤᱱ ᱵᱚᱝᱜᱚ ᱨᱮᱦᱚᱸ ᱨᱤᱢᱤᱞ ᱛᱮ ᱴᱟᱯᱟᱣ ᱛᱟᱦᱮᱱᱟ ᱥᱮᱨᱢᱟ᱾ ᱫᱟᱜ ᱡᱟᱹᱲᱤ ᱚᱱᱠᱟ ᱵᱟᱝ ᱦᱩᱭᱩᱜ ᱨᱮᱦᱚᱸ ᱦᱩᱰᱩᱨ ᱵᱤᱡᱽᱞᱤ ᱛᱟᱦᱮᱱᱟ᱾ ᱫᱚᱠᱷᱤᱱ ᱵᱚᱝᱜᱚ ᱨᱮᱭᱟᱜ ᱵᱤᱨᱵᱷᱩᱢ, ᱢᱩᱨᱥᱤᱫᱟᱵᱟᱫᱽ, ᱯᱚᱪᱷᱤᱢ ᱵᱚᱨᱫᱷᱚᱢᱟᱱ ᱡᱮᱞᱟ ᱠᱚᱨᱮ ᱱᱟᱥᱮ ᱫᱟᱜ ᱡᱟᱹᱲᱤ ᱦᱩᱭ ᱫᱟᱲᱮᱭᱟᱜᱼᱟ᱾ ᱫᱟᱨᱟᱭ ᱟᱠᱟᱱ ᱯᱩᱱ ᱢᱚᱬᱮ ᱢᱟᱦᱟ ᱨᱮ ᱩᱛᱛᱚᱨ ᱯᱩᱨᱵᱚ ᱵᱷᱟᱨᱚᱛ ᱨᱮᱭᱟᱜ ᱟᱥᱟᱢ, ᱢᱮᱜᱷᱟᱞᱚᱭ, ᱚᱨᱩᱱᱟᱪᱚᱞ, ᱢᱚᱱᱤᱯᱩᱨ, ᱢᱤᱡᱳᱨᱟᱢ, ᱱᱟᱜᱟᱞᱮᱱᱰ, ᱛᱨᱤᱯᱩᱨᱟ ᱮᱢᱟᱱ ᱯᱚᱱᱚᱛ ᱨᱮᱦᱚᱸ ᱫᱷᱩᱯᱟᱹᱴ ᱡᱟᱹᱲᱤ ᱨᱮᱭᱟᱜ ᱠᱷᱚᱵᱚᱨ ᱢᱮᱱᱟᱜᱼᱟ᱾ ᱚᱱᱟ ᱪᱷᱟᱲᱟ ᱵᱤᱦᱟᱨ, ᱡᱷᱟᱲᱠᱷᱚᱸᱰ, ᱪᱷᱚᱛᱛᱤᱥᱜᱚᱲ ᱯᱚᱱᱚᱛ ᱨᱮᱦᱚᱸ ᱫᱟᱜ ᱡᱟᱹᱲᱤ ᱦᱩᱭᱩᱜ ᱨᱮᱭᱟᱜ ᱠᱷᱚᱵᱚᱨ ᱢᱮᱱᱟᱜ ᱟᱠᱟᱫᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱱᱚᱝᱠᱟ ᱜᱮ ᱫᱮᱥ ᱵᱤᱫᱮᱥ ᱨᱮᱭᱟᱜ ᱡᱩᱫᱟᱹ ᱡᱩᱫᱟᱹ ᱠᱷᱚᱵᱚᱨ ᱠᱚ ᱟᱛᱮ ᱥᱟᱱᱛᱟᱞᱤ ᱱᱤᱭᱩᱡᱽ ᱪᱮᱱᱮᱞ ᱟᱯᱮ ᱥᱟᱢᱟᱝ ᱨᱮ ᱦᱮᱡ ᱥᱚᱫᱚᱨᱚᱜᱼᱟᱭ᱾ ᱟᱨ ᱠᱷᱚᱵᱚᱨ ᱨᱮᱭᱟᱜ ᱯᱳᱭᱞᱳ ᱟᱯᱰᱮᱴ ᱧᱟᱢ ᱞᱟᱹᱜᱤᱫ ᱥᱟᱵᱥᱠᱨᱟᱭᱤᱵ ᱥᱟᱶᱛᱮ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱥᱟᱸᱜᱮ ᱵᱚᱱ ᱛᱟᱦᱮᱱ ᱢᱟ, ᱡᱩᱢᱤᱫ ᱵᱚᱱ ᱛᱟᱦᱮᱱ ᱢᱟ᱾ ᱡᱚᱦᱟᱨ᱾